ᱛᱮᱦᱮᱧᱟᱜ ᱵᱷᱤᱰᱤᱭᱳ ᱨᱮ᱾ ᱟᱨ ᱛᱮᱦᱮᱧ ᱫᱚ ᱥᱮᱛᱟᱜ ᱠᱷᱚᱱ ᱵᱷᱤᱰᱤᱭᱳᱧ ᱟᱨᱟᱢᱵᱚ ᱟᱠᱟᱫᱟ᱾ ᱟᱨ ᱤᱧ ᱫᱩᱧ ᱦᱮᱡ ᱟᱠᱟᱱᱟ ᱪᱷᱟᱫᱽ ᱥᱮᱫ ᱟᱨᱠᱤ ᱵᱷᱤᱰᱤᱭᱳ ᱟᱯᱞᱳᱰ, ᱢᱟᱱᱮᱧ ᱟᱯᱞᱳᱰ ᱦᱚᱴᱚ ᱠᱟᱜ ᱞᱟᱹᱜᱤᱫ᱾ ᱟᱨ ᱩᱱᱤ ᱠᱷᱩᱲᱩ ᱧᱮᱞᱮ ᱯᱮ, ᱤᱧ ᱥᱟᱶ ᱮ ᱦᱮᱡ ᱟᱠᱟᱱᱟ ᱪᱷᱟᱫᱽ᱾ ᱪᱮᱫ ᱮ ᱡᱚᱢ ᱫᱟ? ᱱᱤᱢ ᱯᱟᱞᱟᱭ ᱡᱚᱢ ᱫᱟ᱾ ᱦᱚᱞᱟ ᱫᱚ ᱜᱷᱟᱥ ᱵᱟᱞᱮ ᱟᱹᱜᱩ ᱠᱟᱜ ᱠᱤᱱᱟ, ᱤᱱᱟᱹ ᱦᱚᱛᱮᱡ ᱛᱮ ᱱᱤᱢ ᱯᱟᱞᱟ ᱜᱮ ᱡᱚᱢ ᱫᱟᱭ ᱛᱮᱦᱮᱧ ᱫᱚ᱾ ᱡᱚᱢ ᱠᱮᱫᱟᱭ ᱵᱟᱝ, ᱠᱟᱹᱴᱤᱡ ᱪᱩᱞᱩᱝ ᱮ ᱡᱚᱢ ᱠᱮᱫᱟ, ᱵᱮᱥᱤ ᱫᱚ ᱵᱟᱝ᱾ ᱟᱨ ᱦᱚᱞᱟ ᱫᱚ ᱥᱮ ᱠᱟᱹᱴᱤᱡ ᱠᱟᱹᱴᱤᱡ ᱫᱟᱜ ᱠᱮᱫᱟᱭ, ᱢᱟᱱᱮ ᱛᱟᱨᱟᱥᱤᱧ ᱵᱮᱲᱟ᱾ ᱟᱨ ᱤᱧ ᱫᱚ ᱚᱸᱰᱮᱧ ᱫᱩᱲᱩᱵ ᱟᱠᱟᱱᱟ, ᱟᱨ ᱥᱚᱱᱟ ᱛᱟᱠᱚ ᱫᱚ ᱞᱟᱛᱟᱨ ᱨᱮ ᱦᱟᱹᱠᱩ ᱠᱚ ᱥᱟᱞᱟᱭᱮᱫ ᱠᱚᱣᱟ, ᱢᱟᱱᱮ ᱡᱟᱞ ᱠᱷᱚᱱ ᱠᱚ ᱠᱚᱴᱟᱭᱮᱫ ᱠᱚᱣᱟ᱾ ᱱᱚᱜᱼᱚ ᱱᱚᱛᱮ ᱨᱮ ᱦᱟᱹᱠᱩ ᱟᱹᱜᱩ ᱟᱠᱟᱫ ᱠᱚᱣᱟ ᱵᱟᱵᱟ ᱟᱡ ᱫᱟᱫᱩ, ᱩᱱᱠᱩ ᱜᱤᱧ ᱥᱟᱞᱟ ᱠᱚ ᱞᱟᱹᱜᱤᱫ᱾ ᱟᱨ ᱪᱮᱫ ᱤᱧ ᱢᱮᱛᱟ ᱯᱮᱭᱟ, ᱱᱩᱠᱩ ᱥᱟᱞᱟ ᱯᱚᱨᱮ ᱫᱟᱠᱟ ᱩᱛᱩ ᱤᱥᱤᱱ ᱯᱚᱨᱮ ᱟᱹᱞᱤᱧ ᱥᱠᱩᱞ ᱞᱤᱧ ᱪᱟᱞᱟᱣ ᱠᱟᱱᱟ ᱥᱳᱲᱮ ᱟᱹᱜᱩ᱾ ᱚᱸᱰᱮ ᱠᱷᱚᱱ ᱦᱮᱡ ᱠᱟᱛᱮ ᱞᱤᱧ ᱧᱮᱞ ᱮᱫᱟ ᱩᱫ ᱮ ᱦᱟᱞᱟᱝ ᱠᱟᱫᱟ ᱟᱹᱰᱤ ᱩᱥᱛᱟᱹᱨ᱾ ᱢᱟᱱᱮ ᱵᱩᱡᱽ ᱫᱟᱯᱮ ᱛᱮᱦᱮᱧᱟᱜ ᱛᱤᱱᱟᱹᱜ ᱵᱷᱟᱜᱽᱜᱚ ᱵᱷᱟᱜᱮ ᱛᱟᱞᱮᱭᱟ, ᱥᱮᱛᱟᱜ ᱨᱮ ᱩᱫ, ᱦᱟᱹᱠᱩ, ᱛᱟᱨᱯᱚᱨᱮ ᱟᱨᱚ ᱩᱫ᱾ ᱪᱮᱫ ᱤᱧ ᱞᱟᱹᱭᱟ, ᱛᱮᱦᱮᱧ ᱫᱚ ᱫᱚᱢᱮ ᱨᱟᱹᱥᱠᱟᱹ ᱜᱮ, ᱢᱟᱱᱮ ᱨᱟᱹᱥᱠᱟᱹ ᱜᱮ ᱨᱟᱹᱥᱠᱟᱹ ᱜᱮ, ᱟᱹᱰᱤ ᱪᱮᱨᱦᱟ᱾ ᱩᱫ ᱦᱟᱹᱠᱩ ᱡᱩᱫᱤ ᱢᱤᱫ ᱥᱟᱶᱛᱮᱢ ᱧᱟᱢ ᱠᱚᱣᱟ, ᱦᱮᱸ ᱵᱟᱝ? ᱛᱤᱱᱟᱹᱜ ᱩᱫ ᱥᱳᱱᱟ ᱥᱮ? ᱚ ᱵᱟ, ᱟᱨ ᱤᱧ ᱱᱚᱸᱰᱮ ᱜᱳᱞ ᱟᱠᱟᱫᱟ ᱩᱱᱤ᱾ ᱫᱮᱞᱟ, ᱚᱸᱰᱮ ᱞᱟᱝ ᱵᱟᱪᱷᱟᱣᱟ, ᱫᱮᱞᱟ᱾ ᱵᱷᱟᱜᱮ ᱩᱫ, ᱠᱚᱸᱰᱟ ᱠᱚᱸᱰᱟᱣᱟᱜ, ᱠᱚᱸᱰᱤ ᱠᱚᱸᱰᱤᱭᱟᱜ, ᱠᱚᱞᱤ ᱠᱚᱞᱤᱭᱟᱜ, ᱠᱚᱞᱤ ᱠᱚᱞᱤᱭᱟᱜ ᱫᱚᱞᱟᱝ ᱤᱭᱟᱹᱭᱟ, ᱫᱚᱦᱚᱭ ᱦᱩᱭᱩᱜᱼᱟ᱾ ᱱᱚᱜᱼᱚ ᱱᱚᱣᱟ ᱠᱚᱫᱚ ᱩᱛᱩᱭ ᱦᱩᱭᱩᱜᱼᱟ ᱱᱤᱛᱚᱜ᱾ ᱵᱟ, ᱴᱮᱥᱴᱤ ᱴᱮᱥᱴᱤ ᱩᱫ ᱫᱚ ᱥᱳᱱᱟ, ᱛᱤᱱᱟᱹᱜ ᱵᱷᱟᱜᱮ ᱵᱷᱟᱜᱮ ᱩᱫ᱾ ᱤᱧ ᱫᱚ ᱧᱮᱞ ᱛᱮᱜᱤᱧ ᱚᱵᱟᱠ ᱠᱟᱱᱟ, ᱱᱩᱱᱟᱹᱜ ᱩᱫ᱾ ᱛᱮᱦᱮᱧ ᱫᱚ ᱥᱳᱲᱮ ᱦᱩᱭᱩᱜᱼᱟ ᱵᱟᱝᱠᱷᱟᱱ ᱫᱚ᱾ ᱵᱟᱵᱟ, ᱛᱤᱱᱟᱹᱜ ᱨᱟᱹᱥᱠᱟᱹ ᱜᱤᱧ ᱵᱩᱡᱽ ᱫᱟ᱾ ᱚᱠᱟ ᱩᱫ ᱯᱮ ᱡᱚᱢᱟ? ᱫᱮᱞᱟ ᱟᱞᱮ ᱚᱲᱟᱜ ᱦᱤᱡᱩᱜ ᱯᱮ᱾ ᱱᱤᱛᱚᱜ ᱫᱚ ᱟᱨᱠᱤ ᱢᱤᱫ ᱴᱷᱮᱠᱟ ᱩᱫ ᱦᱩᱭ ᱠᱟᱱᱟ᱾ ᱮ ᱥᱳᱱᱟ, ᱟᱞᱚᱢ ᱤᱭᱟᱹᱭᱟ, ᱟᱞᱚᱢ ᱤᱭᱟᱹᱭᱟ, ᱟᱞᱟᱫᱟ ᱟᱞᱟᱫᱟ ᱫᱚᱦᱚᱭ ᱦᱩᱭᱩᱜᱼᱟ᱾ ᱚᱱᱟ ᱠᱚᱞᱤ ᱠᱚᱞᱤ ᱟᱞᱚ ᱥᱮ ᱟᱹᱠᱷᱨᱤᱧ ᱞᱟᱹᱜᱤᱫ ᱮ ᱥᱳᱱᱟ᱾ ᱩᱱᱟᱹᱜ ᱜᱟᱱ᱾ ᱫᱮᱥᱮ, ᱫᱮᱥᱮ, ᱚᱸᱰᱮ ᱞᱟᱝ ᱰᱷᱟᱞᱟᱣᱟ᱾ ᱟᱪᱪᱷᱟ᱾ ᱮ ᱜᱳ, ᱟᱞᱚᱢ ᱚᱱᱠᱟᱭᱟ᱾ ᱛᱚ ᱨᱟᱹᱥᱠᱟᱹ, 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 ᱵᱟᱵᱟ, ᱩᱱᱟᱹᱜ ᱩᱫ᱾ ᱱᱤᱭᱟᱹ ᱫᱚ ᱡᱟᱹᱱᱤᱡ ᱢᱤᱫᱴᱮᱱ ᱟᱰᱟᱱᱤ ᱨᱮᱱᱟᱜ ᱩᱫ ᱠᱟᱱᱟ ᱡᱷᱚᱛᱚ᱾ ᱟᱞᱟᱫᱟ ᱟᱞᱟᱫᱟᱧ ᱵᱟᱪᱷᱟᱣ ᱮᱫᱟ᱾ ᱪᱤᱠᱟᱹ ᱠᱟᱫᱟᱭ? ᱪᱮᱫᱟᱜ ᱚᱱᱠᱟᱭᱮᱫᱟ? ᱠᱩᱸᱰᱤ ᱠᱩᱸᱰᱤᱭᱟ ᱛᱤᱱᱟᱹᱜ ᱜᱟᱱ, ᱢᱟᱱᱮ, ᱛᱤᱱᱟᱹᱜ ᱪᱮᱦᱨᱟ ᱧᱮᱞᱚᱜ ᱠᱟᱱᱟ ᱩᱫ, ᱢᱟᱱᱮ, ᱤᱧ ᱫᱚ ᱩᱫ ᱧᱮᱞ ᱛᱮᱜᱮ ᱞᱟᱡ ᱵᱤᱭᱮᱱ ᱛᱤᱧᱟᱹ᱾ ᱟᱨ ᱱᱚᱣᱟ ᱠᱚ ᱚᱱᱠᱟ ᱢᱮᱱᱟᱜᱼᱟ, ᱱᱚᱣᱟ ᱠᱚ ᱵᱟᱪᱷᱟ ᱵᱟᱪᱷᱟ ᱛᱮ ᱥᱟᱞᱟᱭ ᱦᱩᱭᱩᱜᱼᱟ᱾ ᱟᱨ ᱩᱱᱤ ᱵᱚᱫᱢᱟᱥ ᱢᱮᱱᱟᱭᱟ, ᱪᱮᱫ ᱞᱮᱠᱟ ᱟᱹᱪᱩᱨ ᱫᱟᱭ, ᱚᱱᱟ ᱠᱚ ᱵᱷᱤᱱᱟᱹ ᱨᱮ ᱫᱚᱦᱚᱭ ᱦᱩᱭᱩᱜᱼᱟ᱾ ᱥᱳᱲᱮ ᱦᱩᱭᱩᱜᱼᱟ ᱱᱚᱣᱟ ᱠᱚᱫᱚ, ᱥᱳᱲᱮ᱾ ᱩᱫ ᱥᱳᱲᱮ, ᱩᱫ ᱥᱳᱲᱮ ᱛᱮᱦᱮᱧ ᱫᱚ᱾ ᱞᱤᱧ ᱥᱟᱞᱟ ᱞᱟᱹᱜᱤᱫ ᱵᱟᱪᱷᱟ ᱵᱟᱪᱷᱟ ᱛᱮ᱾ ᱟᱨ ᱱᱚᱜᱼᱚᱭ ᱱᱚᱛᱮ ᱨᱮ ᱱᱤᱛᱚᱜ ᱫᱚ ᱫᱟᱠᱟ ᱡᱚᱢ ᱫᱩᱲᱩᱵ ᱦᱩᱭ ᱠᱟᱱᱟ, ᱫᱟᱜ ᱢᱟᱹᱲᱤ ᱟᱨ ᱱᱚᱛᱮ ᱦᱚᱛᱚᱫ ᱫᱚ ᱵᱟᱝ, ᱯᱤᱯᱟᱹ ᱢᱮᱥᱟ ᱪᱤᱝᱲᱤ ᱟᱨ ᱦᱚᱪᱪᱷᱮ ᱩᱫ᱾ ᱩᱫ ᱞᱮ ᱦᱟᱞᱟᱝ ᱟᱹᱜᱩ ᱠᱮᱫᱟ ᱥᱮ, ᱚᱱᱟ ᱩᱫ ᱜᱮ ᱠᱟᱱ ᱜᱮᱭᱟ᱾ ᱟᱨ ᱥᱳᱱᱟᱧ ᱢᱮᱛᱟᱭ ᱠᱟᱱᱟ, "ᱫᱟᱠᱟᱧ ᱡᱚᱢ ᱞᱮᱜᱮ, ᱛᱟᱨᱯᱚᱨᱮ ᱞᱟᱝ ᱛᱩᱯᱩᱱᱟ᱾" ᱟᱨ ᱩᱱᱤ ᱫᱚ ᱡᱮᱧ ᱞᱟᱹᱭ ᱠᱟᱫᱮ ᱛᱩᱯᱩ ᱠᱟᱛᱷᱟ, ᱚᱱᱟ ᱛᱮ ᱫᱚ ᱪᱤᱠᱟᱹ ᱵᱟᱲᱟᱜ ᱠᱟᱱᱟ, ᱧᱮᱞᱮ ᱯᱮ, ᱛᱩᱯᱩ ᱪᱟᱞᱟᱣ ᱞᱟᱹᱜᱤᱫ ᱦᱚᱨᱚᱵᱚᱨᱚᱜ ᱠᱟᱱᱟᱭ, ᱞᱟᱹᱭᱫᱟᱭ, "ᱪᱚ, ᱪᱚ᱾" ᱤᱧᱤᱧ ᱪᱟᱞᱟᱣ ᱞᱮᱱᱟ ᱚᱱᱛᱮ ᱟᱨᱠᱤ, ᱠᱩᱞᱦᱤ ᱞᱟᱹᱜᱤᱫ ᱜᱷᱟᱥ ᱟᱹᱜᱩ᱾ ᱟᱨ ᱰᱟᱝ ᱤᱧ ᱟᱹᱜᱩ ᱠᱮᱫᱟ ᱮᱭ ᱠᱟᱨᱚᱱ ᱛᱮ, ᱫᱚᱢᱮ ᱥᱮᱛᱟ᱾ ᱡᱟ ᱩᱫᱽᱜᱟᱹᱨ, ᱵᱟᱵᱟ ᱨᱮ᱾ ᱟᱞᱚ ᱥᱮ, ᱩᱱᱤ ᱵᱚᱫᱢᱟᱥ᱾ ᱛᱚ ᱠᱷᱮᱛ ᱥᱮᱫ ᱞᱤᱧ ᱪᱟᱞᱟᱣ ᱞᱮᱱᱟ, ᱠᱷᱮᱛ ᱫᱚ ᱵᱟᱝ ᱟᱨᱠᱤ, ᱵᱟᱲᱜᱮ ᱫᱷᱟᱨᱮ ᱨᱮ ᱚᱱᱟ ᱠᱚ ᱡᱚ ᱞᱮᱱᱟ, ᱚᱱᱟ ᱠᱚᱜᱮᱞᱤᱧ ᱟᱹᱜᱩ ᱠᱮᱫᱟ, ᱠᱤᱱᱛᱩ ᱱᱚᱣᱟ ᱫᱚ ᱵᱟᱹᱞᱤᱧ ᱢᱮᱥᱟᱭᱟ ᱥᱳᱲᱮ ᱨᱮᱫᱚ, ᱜᱟᱯᱟ ᱩᱛᱩᱭ ᱦᱩᱭᱩᱜᱼᱟ᱾ ᱟᱞᱚ ᱥᱮ ᱥᱳᱱᱟ ᱦᱟᱹᱱᱤ, ᱟᱞᱚ, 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 ᱵᱷᱤᱱᱴᱤ ᱫᱚ ᱜᱮᱫ ᱟᱹᱱᱤᱡᱼᱟ, ᱜᱮᱫ ᱦᱚᱪᱚ ᱟᱹᱱᱤᱡᱼᱟ᱾ ᱫᱷᱟᱨ ᱜᱮᱭᱟ ᱱᱚᱣᱟ ᱫᱚ᱾ ᱩᱱ ᱢᱟᱨᱟᱝ ᱵᱷᱤᱱᱴᱤ ᱜᱮᱫ ᱦᱚᱪᱚᱱᱤᱡ ᱮᱠᱵᱟᱨᱮ ᱛᱮ ᱵᱚᱫᱢᱟᱥ ᱫᱚ᱾ ᱟᱨ ᱦᱚᱸᱜᱼᱚ ᱱᱚᱣᱟ ᱠᱚ ᱩᱫ, ᱮᱱᱟᱱᱟᱜ ᱦᱚᱸ ᱱᱚᱣᱟ ᱠᱚ ᱯᱷᱩᱴᱟᱹᱣ ᱠᱟᱱᱟ ᱱᱤᱛᱚᱜ ᱛᱮᱜᱮ, ᱦᱮᱸ᱾ ᱡᱷᱚᱛᱚ ᱦᱚᱸ ᱚᱱᱠᱟ ᱞᱤᱧ ᱫᱚᱦᱚ ᱞᱮᱫᱟ᱾ ᱱᱚᱣᱟ ᱠᱚᱦᱚᱸ ᱡᱷᱚᱛᱚ ᱯᱷᱩᱴᱟᱹᱜ ᱠᱟᱱᱟ᱾ ᱩᱱᱤ ᱜᱮᱫ ᱮ ᱞᱟᱜᱟᱣ ᱠᱟᱱᱟ᱾ ᱟᱥᱚᱞ ᱠᱟᱛᱷᱟ, ᱵᱷᱤᱱᱴᱤ ᱫᱚ ᱫᱚᱢᱮ ᱫᱚ ᱵᱟᱝ ᱫᱷᱟᱨ ᱜᱮ ᱛᱟᱞᱮᱭᱟ, ᱤᱱᱟᱹ ᱛᱮᱫᱚ ᱵᱚᱛᱚᱨ ᱨᱮᱱᱟᱜ ᱫᱚ ᱵᱟᱹᱱᱩᱜᱼᱟ ᱪᱮᱫ ᱦᱚᱸ᱾ ᱛᱟᱨ ᱢᱚᱫᱽᱫᱷᱮ ᱜᱮ ᱯᱟᱪᱮᱫ ᱡᱩᱫᱤ ᱵᱟᱡᱟᱣ ᱢᱟᱡᱟᱜ ᱠᱷᱟᱱᱮ᱾ ᱛᱚ, ᱱᱚᱣᱟ ᱠᱚᱜᱮᱞᱤᱧ ᱥᱟᱞᱟ ᱦᱚᱫ ᱞᱮᱫ ᱜᱮ, ᱥᱳᱲᱮ ᱨᱮᱱᱟᱜ ᱵᱮᱵᱚᱥᱛᱷᱟᱭ ᱦᱩᱭᱩᱜᱼᱟ, ᱥᱳᱲᱮ ᱞᱟᱹᱜᱤᱫ ᱞᱮ᱾ ᱱᱚᱜᱼᱚᱭ ᱱᱚᱛᱮ ᱧᱮᱞ ᱯᱮ, ᱱᱤᱛᱚᱜ ᱫᱚ ᱧᱤᱫᱟᱹ ᱠᱟᱱᱟ, ᱥᱳᱲᱮ ᱡᱚᱢ ᱦᱩᱭᱩᱜ ᱠᱟᱱᱟ᱾ ᱟᱨ ᱤᱧ ᱞᱩ ᱠᱟᱣᱱᱤᱡᱼᱟ, ᱵᱮᱥᱤ ᱵᱟᱹᱧ ᱞᱩ ᱠᱟᱣᱱᱤᱡᱼᱟ, ᱠᱟᱹᱴᱤᱡ ᱪᱩᱞᱩᱝ ᱜᱮ᱾ ᱠᱟᱨᱚᱱ ᱫᱚ ᱦᱩᱭᱩᱜ ᱠᱟᱱᱟ, ᱡᱚᱢ ᱵᱟᱝ ᱥᱟᱱᱟᱧ ᱠᱟᱱᱟ᱾ ᱟᱨ ᱡᱚᱢ ᱵᱟᱝ ᱥᱟᱱᱟᱧ ᱠᱟᱱᱟ ᱵᱚᱞᱛᱮ ᱫᱚ ᱥᱳᱲᱮ ᱥᱮ ᱠᱟᱹᱴᱤᱡ ᱤᱧ ᱠᱷᱟᱨᱟ ᱦᱚᱪᱚ ᱠᱟᱫᱟ᱾ ᱟᱨ ᱠᱷᱟᱨᱟ ᱞᱮᱱᱠᱷᱟᱱ ᱤᱧ ᱫᱚ ᱡᱚᱢ ᱵᱟᱝ ᱵᱩᱡᱷᱟᱹᱣ ᱤᱧ ᱜᱮᱭᱟ, ᱤᱱᱟᱹ ᱦᱚᱛᱮᱡ ᱛᱮ ᱡᱚᱢ ᱵᱟᱝ ᱥᱟᱱᱟᱧ ᱠᱟᱱᱟ ᱠᱷᱩᱵ ᱮᱠᱴᱟ ᱫᱚ᱾ ᱟᱨ ᱦᱟᱹᱱᱤ ᱧᱮᱞᱮ ᱯᱮ ᱪᱮᱫᱠᱟ ᱵᱟᱲᱟᱜ ᱠᱟᱱᱟᱭ, ᱢᱟᱱᱮ ᱵᱟᱹᱧ ᱵᱩᱡᱽ ᱫᱟᱲᱮ ᱠᱟᱣᱫᱟ, ᱠᱷᱟᱨᱟ ᱦᱚᱪᱚ ᱠᱤᱫᱟᱹᱧ᱾ ᱱᱚᱜᱼᱚ ᱱᱤᱭᱟᱹ ᱜᱮ ᱯᱨᱚᱛᱷᱚᱢ᱾ ᱤᱧᱟᱹᱜ ᱫᱟᱠᱟ ᱩᱛᱩ ᱫᱚ ᱵᱚᱨᱚᱝ ᱥᱟᱵᱟᱜᱚᱜ ᱛᱤᱧ ᱜᱮ, ᱠᱷᱟᱨᱟ ᱫᱚ ᱵᱟᱝ ᱠᱷᱟᱨᱟᱜ ᱛᱤᱧᱟᱹ, ᱠᱤᱱᱛᱩ ᱛᱮᱦᱮᱧ ᱫᱚ ᱠᱷᱟᱨᱟ ᱟᱠᱟᱱ ᱛᱤᱧᱟᱹ᱾ ᱤᱧ ᱜᱮ ᱟᱹᱲᱤᱥ ᱜᱤᱧ ᱵᱩᱡᱽ ᱮᱫᱟ, ᱡᱚᱢ ᱵᱟᱝ ᱥᱟᱱᱟ ᱞᱤᱫᱤᱧᱟ᱾ ᱢᱟᱱᱮ ᱡᱚᱢ ᱜᱮ ᱵᱟᱝ ᱡᱚᱢᱚᱜᱚᱜ ᱛᱤᱧᱟᱹ, ᱠᱷᱟᱨᱟ ᱠᱟᱹᱴᱤᱡ ᱵᱟᱝ ᱡᱚᱢᱚᱜᱚᱜ ᱛᱤᱧᱟᱹ᱾ ᱟᱨ ᱩᱱᱤ ᱫᱚ ᱫᱟᱠᱟ ᱡᱚᱢ ᱧᱮᱞ ᱞᱮᱠᱷᱟᱱ ᱜᱮ ᱫᱟᱹᱲ ᱟᱹᱜᱩᱭᱟ, ᱤᱱᱟᱹ ᱦᱚᱛᱮᱡ ᱛᱮ ᱦᱮᱡ ᱟᱠᱟᱱᱟ ᱱᱤᱛᱚᱜ᱾ ᱱᱚᱛᱮ ᱟᱹᱪᱩᱨ ᱵᱟᱲᱟᱜ ᱠᱟᱱ ᱜᱮᱭᱟᱭ, ᱟᱹᱣᱨᱤ ᱡᱟᱹᱯᱤᱫᱟᱭ ᱮᱠᱷᱚᱱᱳ᱾ ᱵᱟᱝ ᱨᱮᱦᱚᱸ ᱵᱟᱭ ᱡᱟᱹᱯᱤᱫᱟ, ᱛᱤᱱ ᱜᱷᱟᱹᱲᱤᱡ ᱞᱟᱭᱤᱴ ᱠᱚ ᱡᱩᱞ ᱛᱟᱦᱮᱱᱟ ᱩᱱ ᱜᱷᱟᱹᱲᱤᱡ ᱫᱚ ᱫᱟᱬᱟ ᱵᱟᱲᱟᱭ ᱜᱮᱭᱟ ᱠᱤᱱ, ᱟᱨ ᱢᱟᱱᱮ ᱞᱟᱭᱤᱴ ᱠᱚ ᱵᱚᱱᱫᱚ ᱞᱮᱠᱷᱟᱱ ᱢᱤᱫ ᱴᱷᱮᱱ ᱠᱤᱱ ᱛᱟᱦᱮᱱ ᱜᱮᱭᱟ᱾ ᱱᱚᱜᱼᱚᱭ ᱱᱤᱛᱚᱜ ᱡᱚᱢ ᱠᱚ ᱦᱩᱭ ᱵᱟᱲᱟ ᱯᱚᱨᱮ ᱡᱟᱹᱯᱤᱫ ᱦᱩᱭᱩᱜᱼᱟ᱾ ᱵᱷᱤᱰᱤᱭᱳ ᱡᱩᱫᱤ ᱯᱮ ᱠᱩᱥᱤᱭᱟᱛᱤᱧᱟ, ᱞᱟᱭᱤᱠ, ᱥᱮᱭᱟᱨ, ᱥᱟᱵᱥᱠᱨᱟᱭᱤᱵ ᱠᱟᱹᱛᱤᱧ ᱯᱮ᱾